ᱮᱱᱟ ᱵᱚᱠᱟ ᱫᱚ ᱚᱠᱟᱭᱮᱱᱟ ᱢᱟᱥᱮ? ᱟᱠᱚ ᱚᱲᱟᱜ ᱤᱧ ᱪᱟᱞᱟᱣ ᱞᱮᱱᱟ ᱯᱟᱸᱡᱟ, ᱵᱟᱹᱧ ᱧᱟᱢ ᱞᱮᱫᱮᱭᱟ ᱚᱸᱰᱮ ᱢᱟ᱾ ᱚᱠᱟ ᱥᱮᱱᱮ ᱪᱟᱞᱟᱣᱮᱱᱟ ᱢᱟᱥᱮ? ᱯᱩᱭᱥᱟᱹ ᱵᱟᱹᱱᱩᱜ ᱛᱤᱧᱟ, ᱟᱞᱮ ᱟᱹᱛᱩ ᱥᱩᱨ ᱨᱮ ᱫᱷᱩᱞᱟᱹᱴ ᱦᱩᱭᱩᱜ ᱠᱟᱱᱟ ᱟᱨ ᱛᱮᱦᱮᱧ ᱧᱤᱫᱟᱹ ᱡᱟᱛᱨᱟ ᱢᱮᱱᱟᱜᱼᱟ᱾ ᱡᱟᱛᱨᱟ ᱧᱮᱞ ᱯᱩᱭᱥᱟᱹ ᱵᱟᱹᱱᱩᱜ ᱛᱤᱧᱟ᱾ ᱵᱚᱠᱟ ᱠᱷᱟᱱ ᱫᱚᱧ ᱜᱮᱸᱰᱟᱣᱮ ᱠᱮᱭᱟ᱾ ᱩᱱᱤᱧ ᱯᱟᱱᱛᱮ ᱵᱟᱲᱟᱭ ᱠᱟᱱ, ᱵᱟᱹᱧ ᱧᱮᱞ ᱧᱟᱢᱮ ᱠᱟᱱ, ᱚᱠᱟ ᱥᱮᱱᱮ ᱪᱟᱞᱟᱣᱮᱱᱟ ᱛᱟᱨ? ᱦᱮᱸ, ᱤᱧ ᱫᱚᱧ ᱯᱟᱱᱛᱮ ᱞᱟᱸᱜᱟ ᱪᱟᱵᱟᱭᱮᱱᱟ᱾ ᱵᱚᱠᱟ ᱫᱚ ᱱᱟᱹᱜ ᱦᱟᱸᱰᱮ ᱠᱷᱮᱲᱚ ᱡᱚᱝᱟᱜ ᱠᱟᱱᱟ᱾ ᱦᱟᱯᱮ, ᱟᱢ ᱵᱚᱠᱟ ᱫᱚᱞᱟᱝ ᱠᱟᱭᱫᱟᱭᱮᱫ ᱢᱮᱭᱟ ᱦᱟᱸᱜ᱾ ᱮ ᱵᱚᱠᱟ, ᱮ ᱵᱚᱠᱟ, ᱟᱢ ᱵᱟᱵᱟ ᱚᱠᱟ? ᱤᱧ ᱵᱟᱵᱟ, ᱤᱧ ᱵᱟᱵᱟ᱾ ᱦᱳᱭ, ᱦᱳᱭ᱾ ᱪᱮᱫ ᱟᱹᱰᱤᱢ ᱨᱟᱹᱥᱠᱟᱹ ᱜᱚᱫᱚᱜ ᱠᱟᱱ ᱫᱚ? ᱵᱟᱝ ᱞᱟᱹᱭ, ᱤᱧ ᱵᱟᱝ ᱞᱟᱹᱭ, ᱵᱟᱝ ᱞᱟᱹᱭ᱾ ᱮ ᱵᱚᱠᱟ᱾ ᱦᱮᱸ? ᱞᱟᱹᱭ ᱢᱮ ᱵᱟᱠᱷᱟᱱ ᱪᱩᱨᱠᱤ ᱞᱟᱝ ᱥᱟᱵ ᱫᱟᱞᱟᱢ ᱪᱟᱯᱟᱫ ᱜᱤᱰᱤ ᱢᱮ ᱦᱟᱱᱛᱮ ᱦᱟᱸᱜ᱾ ᱤᱧ ᱵᱟᱵᱟ ᱵᱟ᱾ ᱦᱳᱭ? ᱤᱧ ᱵᱟᱵᱟ ᱟᱨ ᱤᱧ ᱠᱟᱠᱟ᱾ ᱦᱮᱸ᱾ ᱪᱟᱞᱟᱣ ᱵᱟᱡᱟᱨ ᱫᱟᱬᱟᱱ᱾ ᱟᱪᱪᱷᱟ᱾ ᱟᱹᱜᱩ ᱛᱟᱨᱟ ᱤᱧ ᱵᱟᱠᱷᱨᱟ ᱜᱟᱹᱰᱤ ᱪᱟᱠᱟ ᱪᱟᱠᱟ᱾ ᱟᱨ ᱠᱷᱮᱲᱚᱭᱟᱹᱧ ᱱᱚᱸᱰᱮ ᱜᱮ ᱜᱟᱯᱟ᱾ ᱜᱟᱯᱟᱢ ᱠᱷᱮᱲᱚᱭᱟ? ᱦᱮᱸ, ᱟᱢ ᱥᱟᱞᱟᱜ ᱵᱟᱹᱧ ᱜᱟᱛᱮᱜᱼᱟ, ᱤᱧ ᱮᱠᱞᱟ ᱜᱟᱹᱰᱤ ᱪᱟᱠᱟᱧ ᱠᱷᱮᱲᱚᱭᱟ᱾ ᱟᱪᱪᱷᱟ, ᱤᱧ ᱫᱚ ᱟᱢ ᱥᱟᱞᱟᱜ ᱜᱟᱛᱮ ᱞᱟᱹᱜᱤᱫ ᱫᱚ ᱵᱟᱹᱧ ᱦᱮᱡ ᱠᱟᱱᱟ᱾ ᱟᱫᱚ? ᱟᱢ ᱥᱟᱞᱟᱜ ᱠᱷᱮᱲᱚ ᱵᱟᱠᱷᱨᱟᱧ ᱦᱮᱡ ᱠᱟᱱᱟ᱾ ᱦᱮᱸ? ᱟᱢ ᱥᱟᱶ ᱠᱷᱮᱲᱚ ᱵᱟᱠᱷᱨᱟᱧ ᱦᱮᱡ ᱟᱠᱟᱱᱟ᱾ ᱚ ᱦᱚᱸ, ᱠᱷᱮᱲᱚ ᱵᱟᱠᱷᱨᱟ ᱵᱟ? ᱟᱨ ᱵᱟ ᱪᱮᱛᱟᱱ᱾ ᱠᱷᱮᱲᱚᱭᱟᱞᱟᱝ ᱛᱚᱵᱮ ᱵᱟ᱾ ᱮ ᱵᱚᱠᱟ, ᱮ ᱵᱚᱠᱟ᱾ ᱦᱮᱸ? ᱟᱢ ᱟᱭᱳ ᱚᱠᱟ? ᱤᱧ ᱟᱭᱳ ᱚᱠᱟ? ᱦᱳᱭ᱾ ᱤᱧ ᱟᱭᱳ ᱪᱟᱞᱟᱣ ᱦᱟᱱᱟ ᱴᱚᱞᱟ᱾ ᱟᱪᱪᱷᱟ᱾ ᱟᱹᱜᱩ ᱤᱧ ᱵᱟᱠᱷᱨᱟ ᱞᱟᱹᱰᱩ ᱠᱷᱟᱞᱟ, ᱠᱷᱟᱞᱟ, ᱠᱷᱟᱞᱟ᱾ ᱠᱷᱟᱞᱟ, ᱠᱷᱟᱞᱟ ᱟᱹᱜᱩ ᱟᱢᱟ᱾ ᱮ ᱵᱟᱯ ᱨᱮ᱾ ᱤᱧ ᱮᱠᱞᱟᱧ ᱡᱚᱢᱟ, ᱟᱢ ᱵᱟᱹᱧ ᱮᱢᱟᱢᱟ᱾ ᱤᱧ ᱫᱚ ᱞᱟᱹᱰᱩ ᱠᱚ ᱵᱟᱝ ᱡᱚᱢ ᱥᱟᱱᱟᱧ ᱠᱟᱱᱟ᱾ ᱟᱪᱪᱷᱟ, ᱢᱤᱫᱴᱮᱡ ᱠᱟᱛᱷᱟᱧ ᱢᱮᱛᱟᱢᱟ᱾ ᱦᱮᱸ᱾ ᱟᱯᱮᱭᱟᱜ ᱯᱩᱭᱥᱟᱹ ᱚᱠᱟ? ᱟᱞᱮᱭᱟᱜ ᱯᱩᱭᱥᱟᱹ? ᱦᱮᱸ? ᱟᱞᱮᱭᱟᱜ ᱯᱩᱭᱥᱟᱹ ᱢᱮᱱᱟᱜ ᱢᱩᱱᱤ ᱯᱚᱨᱥ ᱨᱮ, ᱟᱹᱜᱩ ᱛᱚᱨᱟ ᱠᱟᱜ ᱟᱹᱧ ᱤᱧ ᱥᱟᱶ ᱨᱮ, ᱫᱮᱠᱷᱟᱣ ᱟᱹᱢᱟᱹᱧ ᱰᱷᱮᱨ ᱜᱮ ᱯᱩᱭᱥᱟᱹ ᱢᱮᱱᱟᱜ ᱤᱧ ᱥᱩᱨ ᱨᱮ᱾ ᱥᱟᱹᱨᱤ? ᱮ ᱵᱟᱯ ᱨᱮ, ᱢᱟᱥᱮ, ᱢᱟᱥᱮ, ᱫᱮᱠᱷᱟᱣ ᱢᱮᱥᱮ᱾ ᱤᱧ ᱵᱟᱵᱟ ᱚᱱᱟ ᱟᱞᱮ ᱯᱟᱠᱷᱟ ᱨᱮ ᱫᱚᱦᱚ, ᱦᱮᱸ? ᱦᱮᱸ᱾ ᱫᱚᱦᱚ, ᱚᱱᱟ ᱤᱧ ᱟᱹᱜᱩ ᱠᱮᱜ ᱟᱹᱧ ᱱᱚᱜᱼᱚᱭ᱾ ᱢᱟᱥᱮ᱾ ᱯᱩᱭᱥᱟᱹᱢ ᱟᱹᱜᱩ ᱠᱮᱜᱼᱟ ᱵᱟᱝ? ᱠᱷᱩᱵ, ᱠᱷᱩᱵ ᱰᱷᱮᱨ ᱯᱩᱭᱥᱟᱹ᱾ ᱤᱧ ᱱᱟ, ᱟᱹᱰᱤ ᱜᱟᱱ ᱯᱩᱭᱥᱟᱹ ᱛᱟᱦᱮᱸ ᱠᱟᱱᱟ, ᱡᱟᱛᱨᱟ ᱧᱮᱞ ᱯᱩᱭᱥᱟᱹ ᱯᱩᱨᱟᱹ ᱦᱩᱭ ᱩᱛᱟᱹᱨᱚᱜ ᱛᱤᱧᱟ᱾ ᱦᱟᱯᱮ ᱱᱩᱭ ᱞᱤᱧ ᱜᱮᱸᱰᱟ ᱡᱚᱝᱟ᱾ ᱫᱮ ᱤᱧᱟᱹᱜ ᱢᱩᱱᱤ ᱯᱚᱨᱥ᱾ ᱱᱮ᱾ ᱢᱩᱱᱤ ᱯᱚᱨᱥ᱾ ᱠᱷᱮᱲᱟ ᱵᱟᱲᱟᱭ ᱢᱮ᱾ ᱦᱮᱸ? ᱢᱟ, ᱠᱷᱮᱲᱟ ᱵᱟᱲᱟᱭ ᱢᱮ᱾ ᱠᱷᱮᱲᱟ ᱵᱟᱲᱟᱭᱟᱹᱧ? ᱤᱧ? ᱦᱳᱭ᱾ ᱠᱷᱮᱲᱟ ᱵᱟᱲᱟᱭᱟᱹᱧ? ᱦᱳᱭ᱾ ᱪᱮᱫ ᱪᱤᱠᱟᱹᱭᱮᱱᱟ? ᱱᱚᱣᱟ ᱢᱩᱱᱤ ᱯᱚᱨᱥ ᱤᱧ ᱧᱩᱨ ᱞᱮᱜᱼᱟ᱾ ᱚ, ᱢᱩᱱᱤ ᱯᱚᱨᱥ ᱮᱢ ᱯᱟᱱᱛᱮᱭᱮᱫ ᱛᱟᱦᱮᱸ ᱫᱚ ᱟᱢ? ᱟᱫᱚ? ᱚ, ᱟᱪᱪᱷᱟ᱾ ᱢᱩᱱᱤ ᱯᱚᱨᱥ ᱤᱧ ᱧᱩᱨ ᱞᱮᱜᱼᱟ, ᱚᱱᱟ ᱠᱷᱟᱹᱛᱤᱨ ᱚᱸᱰᱮ ᱱᱟᱥᱮ ᱱᱟᱥᱮᱧ ᱧᱮᱞ ᱧᱟᱢᱮᱫ ᱟᱹᱧ, ᱢᱮᱛᱟᱢ ᱠᱟᱱᱟ, ᱧᱮᱞ ᱦᱚᱪᱚᱧ ᱢᱮ, ᱟᱢ ᱛᱟᱞᱟᱨᱮᱢ ᱛᱤᱸᱜᱩ ᱟᱠᱟᱱᱟ᱾ ᱟᱫᱚ ᱵᱟᱢ ᱞᱟᱹᱭᱟ ᱢᱩᱱᱤ ᱯᱚᱨᱥ ᱧᱩᱨ ᱟᱠᱟᱱ ᱛᱤᱧᱟ, ᱚᱱᱟ ᱧᱮᱞ ᱦᱚᱪᱚᱧ ᱢᱮ᱾ ᱟᱢ ᱫᱚ ᱠᱷᱟᱹᱞᱤᱢ ᱩᱭᱩᱝ ᱵᱟᱲᱟᱧ ᱠᱟᱱᱟ᱾ ᱟᱪᱪᱷᱟ, ᱴᱷᱤᱠ ᱜᱮᱭᱟ, ᱛᱚᱵᱮ ᱛᱮᱦᱮᱧ ᱫᱚᱧ ᱪᱟᱞᱟᱜ ᱠᱟᱱᱟ, ᱦᱮᱸ᱾ ᱠᱷᱮᱲᱚᱭ ᱫᱚᱞᱟᱝ᱾ ᱠᱷᱮᱲᱟ ᱵᱟᱝ? ᱦᱮᱸ? ᱜᱟᱯᱟ ᱞᱟᱝ ᱠᱷᱮᱲᱟᱭᱟ, ᱜᱟᱯᱟ᱾ ᱜᱟᱯᱟ? ᱦᱳᱭ, ᱛᱮᱦᱮᱧ ᱫᱚᱞᱟᱝ ᱨᱚᱯᱚᱲᱮᱱᱟ ᱥᱮ, ᱱᱚᱣᱟ ᱜᱮ ᱛᱮᱦᱮᱧ ᱫᱚ ᱠᱷᱮᱲᱟ ᱛᱟᱞᱟᱝ᱾ ᱟᱢ ᱮᱠᱞᱟ ᱠᱷᱮᱲᱟ ᱤᱧ ᱮᱠᱞᱟ ᱜᱤᱧ ᱠᱷᱮᱲᱟᱭᱟ, ᱦᱮᱸ? ᱦᱮᱸ, ᱤᱧ ᱫᱚᱧ ᱪᱟᱞᱟᱜ ᱠᱟᱱᱟ, ᱦᱮᱸ? ᱦᱮᱸ᱾ ᱵᱟᱭ ᱵᱟᱭ, ᱦᱮᱸ? ᱛᱮᱦᱮᱧ ᱢᱟ ᱵᱚᱠᱟ ᱢᱟ ᱵᱟᱹᱧ ᱧᱮᱞ ᱧᱟᱢᱮ ᱠᱟᱱ ᱫᱚ, ᱚᱠᱟ ᱥᱮᱱᱮ ᱪᱟᱞᱟᱣ ᱮᱱᱟ? ᱛᱮᱦᱮᱧ ᱫᱚ ᱵᱚᱠᱟᱧ ᱧᱟᱢᱮᱭᱟ ᱡᱩᱫᱤ, ᱱᱚᱜᱼᱚ ᱱᱟ ᱟᱪᱟᱨ ᱛᱤᱧ ᱵᱷᱩᱞᱟᱹᱣ ᱛᱮ ᱯᱩᱭᱥᱟᱹᱧ ᱜᱮᱸᱰᱟᱣᱮᱭᱟ᱾ ᱦᱟᱯᱮ ᱚᱱᱛᱮᱧ ᱧᱮᱞ ᱞᱮᱜᱮ᱾ ᱮ ᱵᱚᱠᱟ! ᱪᱮᱫ ᱮᱢ ᱪᱤᱠᱟᱹᱭᱟ ᱱᱚᱰᱮ ᱫᱚ? ᱦᱮᱸ? ᱠᱷᱤᱡᱩᱨ ᱫᱟᱨᱮ ᱪᱮᱫᱟᱜ ᱮᱢ ᱦᱟᱹᱲᱩᱵ ᱵᱟᱲᱟᱭᱟ? ᱠᱷᱤᱡᱩᱨ ᱫᱟᱨᱮ ᱫᱚ ᱵᱟᱹᱧ ᱦᱟᱹᱲᱩᱵᱮᱜᱼᱟ᱾ ᱛᱚᱵᱮ? ᱠᱷᱤᱡᱩᱨ ᱵᱤᱞᱤᱧ ᱧᱮᱞ ᱠᱟᱜᱼᱟ, ᱠᱷᱤᱡᱩᱨᱤᱧ ᱡᱚᱢ ᱞᱟᱹᱜᱤᱫᱼᱟ᱾ ᱮ ᱵᱚᱠᱟ, ᱦᱮᱸ? ᱠᱷᱤᱡᱩᱨ ᱫᱚ ᱠᱩᱪᱤ ᱜᱮᱭᱟ, ᱟᱹᱣᱨᱤ ᱵᱤᱞᱤᱜᱼᱟ᱾ ᱠᱩᱪᱤ ᱜᱮᱭᱟ? ᱵᱤᱞᱤ ᱞᱮᱱᱠᱷᱟᱱ ᱛᱤᱭᱳᱜ ᱟᱢᱟ, ᱛᱤᱱᱟᱹᱜ ᱮᱢ ᱡᱚᱢᱮᱜᱼᱟ ᱡᱚᱢ ᱢᱮ᱾ ᱟᱫᱚ ᱩᱱᱠᱩ ᱤᱧ ᱨᱮᱱ ᱜᱟᱛᱮ ᱠᱚ ᱞᱟᱹᱭᱟᱹᱧ ᱠᱟᱱᱟ, ᱠᱷᱤᱡᱩᱨ ᱡᱚᱢ ᱵᱚᱱ ᱥᱮᱱᱚᱜᱼᱟ᱾ ᱟᱫᱚ ᱱᱚᱸᱰᱮᱧ ᱧᱮᱞ ᱠᱮᱜᱼᱟ, ᱠᱟᱹᱴᱤᱡ ᱠᱟᱹᱴᱤᱡ ᱡᱚ ᱟᱠᱟᱱᱟ᱾ ᱮ, ᱱᱚᱣᱟ ᱫᱚ ᱱᱮᱛᱟᱨ ᱫᱚ ᱵᱟᱝ ᱵᱤᱞᱤᱜᱼᱟ᱾ ᱟᱫᱚ ᱛᱤᱥ ᱵᱤᱞᱤᱜ ᱛᱮ? ᱵᱤᱞᱤ ᱞᱮᱱ ᱜᱮ ᱛᱟᱨᱯᱚᱨᱮᱢ ᱡᱚᱢᱟ᱾ ᱵᱤᱞᱤ ᱠᱟᱛᱮ? ᱟᱨ ᱪᱮᱫᱟᱜ? ᱮ ᱵᱚᱠᱟ, ᱱᱚᱣᱟ ᱧᱮᱞ ᱢᱮᱥᱮ, ᱟᱪᱟᱨᱤᱧ ᱟᱹᱜᱩ ᱠᱟᱜ ᱢᱮᱭᱟ᱾ ᱮ ᱵᱚᱠᱟ, ᱮ ᱵᱚᱠᱟ, ᱟᱢ ᱵᱟᱵᱟ ᱚᱠᱟ? ᱦᱮᱸ? ᱟᱢ ᱵᱟᱵᱟ ᱚᱠᱟ? ᱤᱧ ᱵᱟᱵᱟ? ᱦᱮᱸ? ᱤᱧ ᱵᱟᱵᱟ ᱛᱮᱦᱮᱧ ᱪᱟᱞᱟᱣ ᱯᱮᱲᱟ ᱦᱤᱨᱤ᱾ ᱟᱪᱪᱷᱟ᱾ ᱦᱩᱭᱱᱟ? ᱦᱮᱸ᱾ ᱟᱹᱜᱩ ᱛᱟᱨᱟ ᱤᱧ ᱵᱟᱠᱷᱨᱟ ᱢᱟᱨᱟᱝ ᱢᱟᱨᱟᱝ ᱫᱷᱤᱨᱤ᱾ ᱮ ᱵᱚᱠᱟ, ᱦᱮᱸ? ᱫᱷᱤᱨᱤ ᱫᱚᱢ ᱪᱤᱠᱟᱹᱭᱟ? ᱞᱩᱜᱽᱲᱤ ᱥᱚᱵᱚᱫ ᱵᱟᱠᱷᱨᱟ᱾ ᱚ, ᱞᱩᱜᱽᱲᱤ ᱥᱚᱵᱚᱫ ᱵᱟᱠᱷᱨᱟ᱾ ᱦᱳᱭ᱾ ᱟᱪᱪᱷᱟ᱾ ᱮ ᱵᱚᱠᱟ, ᱮ ᱵᱚᱠᱟ, ᱦᱮᱸ, ᱦᱮᱸ᱾ ᱟᱢ ᱟᱭᱳ ᱚᱠᱟ? ᱤᱧ ᱟᱭᱳ ᱵᱟ᱾ ᱦᱮᱸ? ᱮ ᱵᱚᱠᱟ, ᱪᱮᱫᱟᱜ ᱮᱢ ᱨᱟᱜᱮᱜᱼᱟ ᱞᱟᱹᱭ ᱢᱮᱥᱮ? ᱤᱧ ᱟᱭᱳ ᱛᱮᱦᱮᱧ ᱵᱩᱞ ᱠᱟᱛᱮ ᱜᱤᱛᱤᱡ᱾ ᱵᱩᱞ ᱠᱟᱛᱮ ᱜᱤᱛᱤᱡ ᱟᱠᱟᱱᱟ? ᱟᱨ ᱟᱢ ᱫᱤᱫᱤ? ᱤᱧ ᱫᱤᱫᱤ ᱫᱟᱠᱟ ᱪᱚᱸᱫᱟ᱾ ᱚ, ᱫᱟᱠᱟ ᱪᱚᱸᱫᱟ ᱵᱟ᱾ ᱦᱳᱭ᱾ ᱟᱨ ᱱᱚᱜᱼᱚᱭ ᱮᱢ ᱧᱮᱞᱮᱜᱼᱟ? ᱟᱪᱟᱨ, ᱫᱮ, ᱫᱮ, ᱫᱮ᱾ ᱵᱟᱝᱟ, ᱵᱟᱝᱟ, ᱚᱱᱠᱟ ᱫᱚ ᱵᱟᱹᱧ ᱢᱮᱱᱟ᱾ ᱫᱮ, ᱫᱮ, ᱚᱱᱠᱟ ᱫᱚ ᱵᱟᱹᱧ ᱢᱮᱱᱟ᱾ ᱛᱚᱵᱮ? ᱮ ᱵᱚᱠᱟ, ᱮ ᱵᱚᱠᱟ, ᱦᱮᱸ? ᱟᱯᱮᱭᱟᱜ ᱯᱩᱭᱥᱟᱹ ᱚᱠᱟ? ᱟᱞᱮᱭᱟᱜ ᱯᱩᱭᱥᱟᱹ ᱵᱟ? ᱯᱩᱭᱥᱟᱹ ᱢᱮᱱᱟᱜ, ᱟᱞᱮ ᱯᱩᱭᱥᱟᱹ ᱢᱮᱱᱟᱜ᱾ ᱦᱮᱸ, ᱢᱟᱥᱮ, ᱢᱟᱥᱮ᱾ ᱦᱟᱯᱮ, ᱦᱟᱯᱮ, ᱟᱢ ᱟᱪᱟᱨ ᱢᱟᱲᱟᱝ ᱮᱢ, ᱦᱚᱞᱟ ᱤᱧ ᱯᱩᱭᱥᱟᱹ ᱢᱟᱲᱟᱝ ᱮᱢ, ᱟᱢ ᱪᱮᱫ ᱦᱚᱸ ᱵᱟᱝ ᱮᱢ, ᱛᱮᱦᱮᱧ ᱟᱪᱟᱨ ᱢᱟᱲᱟᱝ ᱤᱧ ᱦᱟᱛᱟᱣ, ᱟᱫᱚ ᱯᱩᱭᱥᱟᱹ ᱮᱢ᱾ ᱫᱮ ᱟᱪᱟᱨ, ᱫᱮ ᱟᱪᱟᱨ, ᱫᱮ ᱟᱪᱟᱨ᱾ ᱵᱟᱝᱟ, ᱵᱟᱝᱟ, ᱦᱮᱸ? ᱵᱟᱝᱟ, ᱵᱟᱝᱟ, ᱟᱢ ᱢᱟᱲᱟᱝ ᱯᱩᱭᱥᱟᱹ ᱫᱮ᱾ ᱵᱟᱝ, ᱟᱪᱟᱨ ᱢᱟᱲᱟᱝ᱾ ᱵᱟᱝᱟ, ᱯᱩᱭᱥᱟᱹ ᱢᱟᱲᱟᱝ᱾ ᱵᱟᱝ, ᱟᱪᱟᱨ ᱢᱟᱲᱟᱝ᱾ ᱫᱮ, ᱯᱩᱭᱥᱟᱹ ᱫᱮ᱾ ᱟᱪᱟᱨ ᱢᱟᱲᱟᱝ, ᱟᱪᱟᱨ ᱢᱟᱲᱟᱝ, ᱟᱪᱟᱨ ᱢᱟᱲᱟᱝ, ᱟᱪᱟᱨ ᱢᱟᱲᱟᱝ, ᱟᱪᱟᱨ᱾ ᱪᱷᱤ᱾ ᱪᱮᱞᱮ, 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 ᱪᱮᱞᱮ ᱵᱟᱢ ᱤᱢᱟᱹᱧᱟ, ᱵᱟᱢ ᱤᱢᱟᱹᱧᱟ᱾ ᱰᱟᱸᱰᱟ ᱨᱮᱱᱟᱜ ᱫᱚᱢ ᱜᱟᱹᱥᱤ ᱫᱟᱲᱮᱭᱟᱜᱼᱟ᱾ ᱦᱮᱸ? ᱵᱟᱢ ᱤᱢᱟᱹᱧ ᱫᱚ, ᱵᱟᱢ ᱤᱢᱟᱹᱧ ᱠᱷᱟᱹᱛᱤᱨ ᱤᱧ ᱫᱩᱧ ᱚᱱᱠᱟ ᱠᱮᱜᱼᱟ᱾ ᱦᱮᱸ᱾ ᱟᱢ ᱵᱚᱠᱟ, ᱦᱮᱸ᱾ ᱛᱤᱱᱟᱹᱜ ᱵᱚᱠᱟᱧ ᱵᱩᱡᱷᱟᱹᱣᱮᱫ ᱢᱮᱭᱟ, ᱦᱮᱸ᱾ ᱟᱢ ᱫᱚ ᱩᱱᱟᱹᱜ ᱫᱚ ᱵᱟᱢ ᱵᱚᱠᱟ, ᱟᱹᱰᱤᱢ ᱪᱟᱞᱟᱠᱟ᱾ ᱦᱮᱸ? ᱪᱟᱞᱟᱠᱟᱹᱧ, ᱟᱢᱮᱢ ᱞᱟᱹᱭᱮᱜᱼᱟ ᱢᱟᱲᱟᱝ ᱯᱩᱭᱥᱟᱹᱢ ᱦᱟᱛᱟᱣᱟ, ᱤᱱᱟᱹ ᱛᱟᱭᱚᱢ ᱟᱪᱟᱨᱮᱢ ᱤᱢᱟᱹᱧᱟ᱾ ᱤᱧᱤᱧ ᱞᱟᱹᱭ ᱠᱮᱜᱼᱟ ᱢᱟᱲᱟᱝ ᱟᱪᱟᱨ ᱤᱢᱟᱹᱧ ᱢᱮ, ᱛᱟᱯᱚᱨᱮ ᱯᱩᱭᱥᱟᱹᱧ ᱮᱢᱟᱢᱟ᱾ ᱪᱮᱞᱮ, ᱪᱮᱞᱮ, ᱪᱮᱞᱮ? ᱵᱩᱡᱷᱟᱹᱣ ᱧᱟᱢ ᱟᱹᱰᱤᱢ ᱪᱟᱞᱟᱠ ᱮᱱᱟ ᱟᱢ ᱵᱚᱠᱟ ᱫᱚ᱾ ᱵᱟᱞᱟᱝ ᱮᱢᱟᱢᱟ ᱟᱪᱟᱨ ᱦᱚᱸ, ᱤᱧ ᱫᱚᱧ ᱪᱟᱞᱟᱣ ᱞᱮᱱ᱾ ᱵᱟᱢ ᱤᱢᱟᱹᱧᱟ, ᱵᱟᱢ ᱤᱢᱟᱹᱧᱟ᱾ ᱤᱧ ᱫᱚ ᱦᱚᱞᱟ ᱯᱩᱭᱥᱟᱹᱧ ᱮᱢᱟᱫᱮᱭᱟ, ᱟᱡ ᱫᱚ ᱟᱪᱟᱨ ᱦᱚᱸ ᱵᱟᱭ ᱤᱢᱟᱹᱧ ᱠᱟᱱᱟ᱾ ᱟᱨ ᱢᱤᱫ ᱫᱤᱱ ᱡᱩᱫᱤ ᱢᱮᱛᱟᱹᱧᱟᱢ ᱦᱟᱸᱜ, "ᱮ ᱵᱚᱠᱟ, ᱮ ᱵᱚᱠᱟ, ᱟᱢ ᱵᱟᱵᱟ ᱚᱠᱟ?" ᱤᱱ ᱦᱤᱞᱳᱜ ᱤᱧ ᱢᱮᱛᱟᱢᱟ, "ᱤᱧ ᱵᱟᱵᱟ ᱫᱚ ᱟᱯᱮ ᱚᱲᱟᱜ ᱡᱚᱢ ᱪᱟᱞᱟᱣ ᱟᱠᱟᱱᱟᱭ ᱫᱟᱠᱟ᱾"